ᱪᱚᱵᱵᱤᱥ ᱯᱟᱨᱜᱟᱱᱟ ᱢᱤᱫ ᱪᱟᱨᱮᱡ ᱥᱟᱶ ᱞᱮᱫ ᱞᱮᱭᱟ, ᱟᱞᱮ ᱚᱱᱟ ᱪᱤᱴᱷᱤ ᱞᱮ ᱮᱢᱟᱫᱮᱭᱟ᱾ ᱟᱨ ᱢᱮᱛᱟᱭ ᱠᱟᱱᱟᱞᱮ ᱱᱚᱣᱟ, ᱟᱞᱮ ᱱᱚᱣᱟ ᱵᱟᱵᱚᱫ ᱛᱮ ᱭᱟ ᱛᱚ ᱥᱟᱢᱟᱡᱤᱠ ᱵᱤᱪᱟᱹᱨ ᱞᱮ ᱧᱟᱢ ᱠᱟᱱᱟ, ᱭᱟ ᱡᱩᱫᱤ ᱥᱚᱢᱟᱡᱽ ᱨᱮ ᱟᱞᱮᱭᱟᱜ ᱱᱚᱣᱟ ᱫᱩᱯᱲᱩᱵ ᱵᱟᱝ ᱦᱩᱭᱩᱜᱼᱟ, ᱮᱱᱠᱷᱟᱱ ᱟᱞᱮ ᱦᱟᱯᱮᱱ ᱫᱤᱱ ᱫᱚ ᱡᱩᱫᱤ ᱫᱩᱯᱲᱩᱵ ᱵᱟᱭ ᱦᱩᱭᱩᱜ ᱜᱮᱭᱟ ᱟᱨ ᱥᱟᱢᱟᱡᱤᱠ ᱱᱮᱭᱟᱭ ᱵᱟᱞᱮ ᱧᱟᱢᱟ, ᱮᱱᱠᱷᱟᱱ ᱟᱞᱮ ᱯᱨᱚᱥᱟᱥᱚᱱᱟᱜ ᱠᱳᱨᱴ ᱠᱚᱪᱟᱹᱨᱤ ᱨᱮᱞᱮ ᱪᱟᱞᱟᱜᱼᱟ ᱢᱮᱱᱛᱮ ᱞᱮ ᱢᱮᱛᱟ ᱫᱮᱭᱟ᱾ ᱡᱚᱵᱨᱚᱱ ᱢᱟᱱᱮ ᱤᱭᱟᱹ ᱠᱚ ᱨᱮᱡ ᱠᱤᱫᱤᱧᱟ, ᱢᱟᱹᱡᱷᱤ ᱯᱚᱫ᱾ ᱫᱳᱥᱤ ᱴᱟᱨᱦᱟᱣ ᱞᱮᱢᱟᱭ ᱡᱮ ᱱᱚᱣᱟ ᱠᱚ ᱵᱟᱹᱲᱤᱡ ᱟᱠᱟᱜᱼᱟ, ᱟᱨ ᱵᱟᱠᱷᱟᱱ ᱢᱟᱱᱮ ᱟᱡ ᱦᱮᱡ ᱠᱟᱛᱮ ᱟᱞᱮ ᱴᱷᱮᱱ ᱢᱟᱹᱯᱷᱤ ᱠᱚᱭ ᱢᱟᱭ ᱡᱮ ᱢᱟᱱᱮ ᱤᱧ ᱵᱷᱩᱞ ᱟᱠᱟᱜᱼᱟ, ᱤᱠᱟᱹᱭ ᱤᱢᱟᱹᱧ ᱯᱮ᱾ ᱥᱟᱱᱟᱢ ᱧᱮᱧᱮᱞᱤᱭᱟᱹ ᱠᱚᱣᱟᱜ ᱥᱟᱹᱜᱩᱱ ᱫᱟᱨᱟᱢ ᱢᱮᱱᱟᱜ ᱠᱚᱣᱟ ᱢᱤᱥᱴᱟᱨ ᱴᱟᱴᱩ ᱤᱭᱩᱴᱩᱵᱽ ᱪᱮᱱᱮᱞ ᱛᱮ᱾ ᱟᱨ ᱛᱮᱦᱮᱧ ᱫᱚᱵᱚᱱ ᱦᱮᱡ ᱠᱟᱱᱟ ᱡᱷᱟᱲᱠᱷᱚᱸᱰ ᱫᱤᱥᱚᱢ ᱨᱮᱱᱟᱜ, ᱡᱟᱦᱟᱸ ᱫᱚ ᱯᱩᱨᱵᱤ ᱥᱤᱝᱵᱷᱩᱢ ᱰᱤᱥᱴᱨᱤᱠᱴ ᱨᱮᱱᱟᱜ ᱰᱩᱢᱩᱨᱤᱭᱟᱹ ᱵᱞᱚᱠ ᱛᱮ᱾ ᱟᱨ ᱱᱚᱰᱮ ᱫᱚ ᱡᱟᱦᱟᱸ ᱢᱤᱫᱴᱤᱡ ᱢᱮᱴᱟᱨ ᱢᱟᱲᱟᱝ ᱵᱚᱱ ᱧᱮᱞᱮᱫ ᱛᱟᱦᱮᱸ ᱡᱮ ᱵᱟᱝᱟ ᱰᱤᱥᱤ ᱚᱯᱷᱤᱥ ᱠᱚ ᱪᱟᱞᱟᱣ ᱞᱮᱱᱟ ᱠᱚ ᱠᱤᱪᱷᱩ ᱜᱟᱱ ᱦᱚᱲ, ᱥᱟᱢᱟᱡᱤᱠ ᱵᱟᱦᱤᱥᱠᱟᱨ ᱤᱫᱤ ᱠᱟᱛᱮ ᱛᱮ᱾ ᱟᱫᱚ ᱛᱮᱦᱮᱧ 12ᱴᱤ ᱟᱹᱛᱩ ᱵᱷᱤᱛᱤᱨ ᱨᱮ ᱦᱟᱸᱜ ᱡᱟᱦᱟᱸ ᱱᱚᱣᱟ ᱫᱚ ᱢᱤᱫᱴᱤᱡ ᱟᱹᱛᱩ ᱠᱟᱱᱟ ᱪᱟᱹᱠᱨᱤ, ᱟᱫᱚ ᱱᱚᱰᱮᱱᱟᱜ ᱢᱮᱴᱟᱨ ᱤᱫᱤ ᱠᱟᱛᱮ ᱡᱟᱦᱟᱸ ᱫᱚ ᱢᱟᱲᱟᱝ ᱢᱤᱫᱴᱤᱡ ᱫᱩᱯᱲᱩᱵ ᱠᱚ ᱫᱚᱦᱚ ᱞᱮᱫ ᱛᱟᱦᱮᱱ ᱠᱚ, ᱟᱨ ᱱᱤᱭᱟᱹ ᱫᱷᱟᱣᱟᱜ ᱫᱩᱯᱲᱩᱵ ᱨᱮᱫᱚ ᱦᱮᱡ ᱞᱮᱱ ᱛᱟᱦᱮᱱ ᱵᱤᱰᱤᱳ᱾ ᱟᱫᱚ ᱵᱤᱰᱤᱳ ᱴᱷᱮᱱ ᱜᱮ ᱟᱹᱛᱩ ᱦᱚᱲ ᱱᱟᱦᱟᱜ ᱪᱮᱫ ᱠᱚ ᱫᱟᱹᱵᱤ ᱟᱠᱟᱫᱼᱟ, ᱟᱹᱛᱩ ᱦᱚᱲ ᱥᱟᱞᱟᱜ ᱜᱮ ᱠᱟᱹᱴᱤᱡ ᱵᱚᱱ ᱠᱟᱛᱷᱟ ᱧᱚᱜᱟ᱾ ᱟᱞᱮᱭᱟᱜ ᱧᱩᱛᱩᱢ ᱠᱤᱥᱳ ᱢᱟᱨᱰᱤ, ᱟᱹᱛᱩ ᱪᱟᱹᱠᱨᱤ᱾ ᱟᱹᱛᱩ ᱧᱩᱛᱩᱢ ᱛᱟᱹᱞᱤᱧ ᱠᱤᱥᱳ ᱢᱟᱨᱰᱤ, ᱟᱹᱛᱩ ᱪᱟᱹᱠᱨᱤ᱾ ᱛᱮᱦᱮᱧ ᱡᱟᱦᱟᱸ ᱵᱤᱰᱤᱳ ᱥᱟᱦᱮᱵ ᱦᱮᱡ ᱞᱮᱱᱟ ᱟᱞᱮ ᱱᱚᱣᱟ ᱵᱚᱦᱤᱥᱠᱨᱤᱛ ᱢᱟᱢᱞᱟ ᱛᱮ, ᱛᱮᱦᱮᱧ ᱟᱞᱮ ᱵᱤᱰᱤᱳ ᱥᱟᱦᱮᱵ ᱚᱱᱟ ᱵᱚᱦᱤᱥᱠᱟᱨ ᱨᱮᱭᱟᱜ ᱢᱟᱢᱞᱟ ᱨᱮ ᱢᱮᱱᱟᱜᱼᱟ ᱡᱟᱸᱪ ᱯᱚᱲᱛᱟᱞᱤᱧ ᱢᱟᱲᱟᱝ ᱥᱮᱫ᱾ ᱟᱫᱚ ᱱᱟᱦᱟᱜ ᱚᱱᱠᱟ ᱵᱤᱰᱤᱳ ᱥᱟᱦᱮᱵ ᱫᱚ ᱟᱯᱮ ᱪᱮᱫ ᱪᱮᱫ ᱟᱫᱷᱟᱨ ᱛᱮ ᱦᱟᱸᱜ ᱡᱟᱦᱟᱸ ᱫᱚ ᱢᱤᱫᱴᱤᱡ ᱞᱮᱴᱟᱨ ᱵᱚᱱ ᱢᱮᱛᱟᱜ ᱠᱟᱱᱟ, ᱦᱳᱭ, ᱟᱞᱮ ᱚᱱᱟ ᱫᱚ ᱢᱤᱫᱴᱟᱝ ᱢᱤᱫᱴᱤᱡ ᱠᱚ ᱮᱢᱟ ᱫᱮᱭᱟ ᱟᱡ ᱱᱟᱦᱟᱜ? ᱦᱳᱭ, ᱟᱞᱮ ᱡᱟᱦᱟᱸ ᱠᱚ ᱦᱟᱸᱰᱮ ᱠᱷᱚᱱᱟᱜ ᱡᱟᱦᱟᱸ ᱫᱮᱥ ᱯᱟᱨᱜᱟᱱᱟ ᱢᱤᱫ ᱪᱟᱨᱮᱡ ᱥᱟᱶ ᱞᱮᱫ ᱞᱮᱭᱟ, ᱟᱞᱮ ᱚᱱᱟ ᱪᱤᱴᱷᱤ ᱞᱮ ᱮᱢᱟᱫ ᱫᱮᱭᱟ᱾ ᱟᱨ ᱢᱮᱛᱟᱭ ᱠᱟᱱᱟᱞᱮ ᱱᱚᱣᱟ, ᱟᱞᱮ ᱱᱚᱣᱟ ᱵᱟᱵᱚᱫ ᱛᱮ ᱭᱟ ᱛᱚ ᱥᱟᱢᱟᱡᱤᱠ ᱵᱤᱪᱟᱹᱨ ᱞᱮ ᱧᱟᱢ ᱠᱟᱱᱟ, ᱭᱟ ᱡᱩᱫᱤ ᱥᱚᱢᱟᱡᱽ ᱨᱮ ᱟᱞᱮᱭᱟᱜ ᱱᱚᱣᱟ ᱫᱩᱯᱲᱩᱵ ᱵᱟᱝ ᱦᱩᱭᱩᱜᱼᱟ, ᱮᱱᱠᱷᱟᱱ ᱟᱞᱮ ᱦᱟᱯᱮᱱ ᱫᱤᱱ ᱫᱚ ᱡᱩᱫᱤ ᱫᱩᱯᱲᱩᱵ ᱵᱟᱭ ᱦᱩᱭᱩᱜ ᱜᱮᱭᱟ ᱟᱨ ᱥᱟᱢᱟᱡᱤᱠ ᱱᱮᱭᱟᱭ ᱵᱟᱞᱮ ᱧᱟᱢᱟ, ᱮᱱᱠᱷᱟᱱ ᱟᱞᱮ ᱯᱨᱚᱥᱟᱥᱚᱱᱟᱜ ᱠᱳᱨᱴ ᱠᱚᱪᱟᱹᱨᱤ ᱨᱮᱞᱮ ᱪᱟᱞᱟᱜᱼᱟ ᱢᱮᱱᱛᱮ ᱞᱮ ᱢᱮᱛᱟ ᱫᱮᱭᱟ᱾ ᱠᱳᱨᱴ ᱠᱚᱪᱟᱹᱨᱤ ᱨᱮ ᱫᱷᱟᱹᱵᱤᱡ ᱦᱚᱸ ᱪᱟᱞᱟᱜ ᱯᱮ ᱨᱮᱵᱮᱱ ᱟᱠᱟᱱᱟ᱾ ᱦᱳᱭ, ᱨᱮᱵᱮᱱ᱾ ᱡᱩᱫᱤ ᱵᱟᱞᱮ ᱧᱟᱢ ᱠᱷᱟᱱ ᱱᱮᱭᱟᱭ ᱢᱟ ᱵᱩᱲᱦᱟᱹ ᱪᱟᱞᱟᱜ ᱜᱮ ᱦᱩᱭᱩᱜ ᱛᱟᱞᱮᱭᱟ᱾ ᱟᱫᱚ ᱱᱤᱛᱚᱜ ᱢᱤᱰᱤᱭᱟ ᱢᱟᱫᱽᱫᱷᱚᱢ ᱛᱮ ᱞᱮ ᱟᱥᱟᱭᱮᱫᱼᱟ ᱯᱟᱪᱷᱮ ᱩᱱᱤ ᱥᱚᱢᱟᱡᱽ ᱨᱮᱱ ᱦᱚᱲ ᱠᱚ ᱫᱩᱲᱩᱵ ᱠᱚᱣᱟ ᱟᱨ ᱜᱟᱞᱢᱟᱨᱟᱣ ᱟᱞᱮ ᱱᱚᱣᱟ ᱥᱚᱞᱦᱮᱭᱟᱭ᱾ ᱡᱩᱫᱤ ᱩᱱᱤ ᱦᱚᱸᱞᱮ ᱧᱮᱞᱮᱭᱟ ᱱᱟᱜ ᱠᱤ ᱛᱤᱱᱟᱹᱜ ᱫᱤᱱ ᱪᱮᱫ ᱮ ᱪᱤᱠᱟᱹᱭᱟ ᱚᱱᱟ ᱢᱟᱢᱞᱟ ᱨᱮ, ᱡᱩᱫᱤ ᱵᱟᱞᱮ ᱥᱟᱢᱟᱡᱤᱠ ᱱᱮᱭᱟᱭ ᱵᱟᱞᱮ ᱧᱟᱢᱟ, ᱮᱱᱠᱷᱟᱱ ᱟᱞᱮ ᱠᱳᱨᱴ ᱞᱮ ᱪᱟᱞᱟᱜᱼᱟ᱾ ᱟᱫᱚ ᱱᱚᱣᱟ ᱫᱚᱞᱮ ᱴᱷᱟᱹᱣᱠᱟᱹᱭᱟ᱾ ᱱᱚᱝᱠᱟ ᱱᱟᱦᱟᱜ ᱱᱤᱛᱚᱜ ᱵᱚᱨᱛᱚᱢᱟᱱ BDO ᱥᱟᱦᱮᱵᱽ ᱡᱟᱦᱟᱸᱭ ᱦᱮᱡ ᱞᱮᱱ ᱛᱟᱦᱮᱱᱟ, ᱡᱟᱦᱟᱸ ᱫᱚ ᱟᱯᱮ ᱡᱟᱦᱟᱱᱟᱜ ᱟᱯᱮᱭᱟᱜ ᱥᱩᱵᱤᱫᱷᱟ ᱚᱥᱩᱵᱤᱫᱷᱟ, ᱢᱟᱱᱮ ᱡᱟᱦᱟᱸ ᱯᱮ ᱵᱤᱯᱚᱫ ᱟᱠᱟᱱᱟ ᱱᱟᱦᱟᱜ, ᱚᱱᱟ ᱵᱟᱨᱮ ᱛᱮᱜᱮ ᱡᱟᱦᱟᱸ ᱚᱞ ᱛᱚᱞ ᱠᱟᱛᱮ ᱟᱡ ᱴᱷᱮᱱ ᱯᱮ ᱡᱚᱢᱟ ᱠᱮᱜᱼᱟ, ᱟᱫᱚ ᱱᱤᱛᱚᱜ ᱩᱱᱤ ᱛᱤᱱᱟᱹᱜ ᱫᱤᱱ ᱨᱮᱱᱟᱜ ᱴᱟᱭᱤᱢ ᱮ ᱠᱚᱭ ᱟᱠᱟᱫ ᱯᱮᱭᱟ? ᱚᱱᱠᱟ ᱢᱟᱭ ᱢᱮᱱᱮᱫᱼᱟ, ᱤᱧ ᱱᱚᱣᱟ ᱨᱮ ᱡᱟᱸᱪ ᱯᱚᱲᱛᱟᱞᱟ, ᱡᱟᱸᱪ ᱯᱚᱲᱛᱟᱞ ᱠᱟᱛᱮᱧ ᱧᱮᱞᱟ, ᱤᱱᱟᱹ ᱯᱚᱨᱮ ᱤᱧ ᱟᱯᱮᱧ ᱞᱟᱹᱭ ᱟᱯᱮᱭᱟ᱾ ᱟᱪᱪᱷᱟ, ᱢᱟᱱᱮ ᱩᱱᱤ ᱫᱚᱭ ᱞᱟᱹᱭ ᱦᱚᱪᱚᱭᱟ ᱡᱮ ᱵᱟᱝᱟ, ᱟᱡ ᱱᱟᱦᱟᱜ ᱠᱷᱚᱵᱚᱨᱮ ᱮᱢᱟ ᱯᱮᱭᱟ᱾ ᱦᱳᱭ, ᱟᱞᱮ ᱠᱷᱚᱵᱚᱨᱮ ᱮᱢᱟ ᱞᱮᱭᱟ, ᱡᱟᱸᱪ ᱯᱚᱲᱛᱟᱞᱟᱭ ᱚᱱᱟ ᱵᱤᱥᱚᱭ ᱛᱮ, ᱪᱮᱫ ᱠᱷᱟᱹᱛᱤᱨ ᱛᱮ ᱢᱤᱫ ᱪᱟᱨᱮᱡ ᱠᱚ ᱥᱟᱦᱟ ᱠᱮᱫᱟ, ᱟᱡᱟᱜ ᱥᱛᱚᱨ ᱛᱮ ᱡᱟᱸᱪ ᱟᱭ ᱱᱟᱦᱟᱜ᱾ ᱦᱳᱭ᱾ ᱛᱟᱯᱚᱨᱮ ᱤᱱᱟᱹ ᱯᱚᱨᱮ ᱟᱞᱮ ᱠᱷᱚᱵᱚᱨᱮ ᱮᱢᱟ ᱞᱮᱭᱟ, ᱤᱱᱟᱹ ᱯᱚᱨᱮ ᱪᱮᱫ ᱮ ᱯᱚᱦᱚᱞᱮᱜᱼᱟ, ᱟᱞᱮ ᱚᱱᱟ ᱟᱯᱮ ᱱᱟᱦᱟᱜ ᱴᱷᱟᱹᱣᱠᱟᱹ ᱠᱟᱛᱮ ᱴᱷᱟᱹᱣᱠᱟᱹ ᱠᱟᱛᱮ ᱞᱟᱹᱭ ᱟᱞᱮᱭᱟ᱾ ᱟᱪᱪᱷᱟ, ᱴᱷᱤᱠ ᱜᱮᱭᱟ᱾ ᱛᱟᱯᱚᱨᱮ ᱡᱩᱫᱤ ᱵᱟᱭ ᱵᱤᱪᱟᱹᱨ, ᱟᱞᱮ ᱱᱮᱭᱟᱭ ᱵᱟᱞᱮ ᱧᱟᱢ ᱠᱷᱟᱱ, ᱞᱟᱥᱴ ᱢᱟ ᱚᱯᱥᱚᱱ ᱢᱮᱱᱟᱜ ᱜᱮ ᱛᱟᱞᱮᱭᱟ ᱚᱱᱟ ᱢᱟ᱾ ᱞᱟᱥᱴ ᱱᱟᱦᱟᱜ ᱠᱳᱨᱴ ᱠᱟᱹᱪᱷᱟᱹᱨᱤ ᱞᱟᱥᱴ ᱫᱷᱟᱹᱵᱤᱡ᱾ ᱠᱳᱨᱴ ᱠᱟᱹᱪᱷᱟᱹᱨᱤ ᱨᱮ ᱢᱟᱢᱞᱟ ᱢᱮᱱᱟᱜ ᱛᱟᱞᱮᱭᱟ, ᱞᱟᱥᱴ ᱨᱮ ᱚᱯᱥᱚᱱ ᱩᱯᱟᱹᱭ ᱵᱟᱹᱪᱩᱜ ᱛᱟᱞᱮᱭᱟ᱾ ᱡᱩᱫᱤ ᱱᱮᱭᱟᱭ ᱵᱟᱞᱮ ᱧᱟᱢ ᱠᱷᱟᱱ, ᱩᱱ ᱢᱟᱨᱟᱝ ᱦᱮᱸᱫᱮᱭᱟᱜ ᱢᱮᱫᱦᱟ ᱨᱮᱠᱚ ᱡᱚᱫ ᱟᱠᱟᱫ ᱞᱮᱭᱟ, ᱱᱚᱣᱟ ᱢᱟ ᱱᱟᱦᱟᱜ ᱵᱟᱞᱮ ᱥᱟᱦᱟᱣ ᱫᱟᱲᱮᱭᱟᱜᱼᱟ ᱟᱞᱮ ᱢᱟ᱾ ᱟᱫᱚ ᱱᱚᱣᱟ ᱵᱟᱨᱮ ᱛᱮᱜᱮ ᱱᱟᱦᱟᱜ ᱟᱯᱮ ᱢᱤᱫᱴᱤᱡ ᱥᱚᱢᱟᱫᱷᱟᱱ ᱯᱮ ᱠᱷᱚᱡᱚᱜ ᱠᱟᱱᱟ᱾ ᱟᱞᱮ ᱫᱚ ᱱᱚᱣᱟ ᱵᱟᱵᱚᱫ ᱛᱮ ᱥᱚᱢᱟᱫᱷᱟᱱ ᱞᱮ ᱧᱟᱢ ᱠᱟᱱᱟ᱾ ᱱᱚᱣᱟ ᱢᱮᱴᱟᱨ ᱫᱚ ᱦᱟᱸᱜ ᱛᱤᱱᱟᱹᱜ ᱫᱤᱱ ᱠᱷᱚᱱᱟᱜ ᱚᱱᱠᱟ ᱨᱟᱠᱟᱵ ᱟᱠᱟᱱ ᱛᱟᱯᱮᱭᱟ? ᱚᱱᱠᱟ 2 ᱥᱮᱨᱢᱟ ᱦᱩᱭᱩᱜ ᱠᱟᱱᱟ᱾ 2 ᱥᱮᱨᱢᱟ ᱦᱩᱭᱩᱜ ᱠᱟᱱᱟ, ᱢᱟᱱᱮ 2 ᱥᱮᱨᱢᱟ ᱠᱷᱚᱱᱟᱜ ᱱᱟᱦᱟᱜ᱾ ᱦᱳᱭ, 2 ᱥᱮᱨᱢᱟ, 3 ᱥᱮᱨᱢᱟ ᱠᱟᱠᱟ ᱦᱩᱭᱩᱜ ᱠᱟᱱᱟ᱾ ᱦᱳᱭ, ᱱᱤᱭᱟᱹ ᱥᱮᱨᱢᱟ, ᱚᱱᱟ ᱵᱟᱝ ᱵᱚᱸᱜᱟ ᱥᱮᱨᱢᱟ ᱠᱷᱚᱱ ᱫᱚ 3 ᱥᱮᱨᱢᱟ ᱦᱩᱭᱩᱜ ᱠᱟᱱᱟ᱾ 3 ᱥᱮᱨᱢᱟ ᱦᱩᱭᱩᱜ ᱠᱟᱱᱟ ᱱᱟᱦᱟᱜ, ᱡᱟᱦᱟᱸᱭ ᱢᱟᱹᱡᱷᱤ ᱛᱟᱦᱮᱸ ᱠᱟᱱ ᱛᱟᱯᱮᱭᱟ ᱢᱟᱲᱟᱝ ᱨᱮ᱾ ᱦᱳᱭ᱾ ᱟᱨ ᱩᱱᱤ ᱱᱟᱦᱟᱜ ᱱᱤᱛᱚᱜ ᱟᱯᱮ ᱡᱟᱦᱮᱨ ᱨᱮ ᱵᱚᱸᱜᱟ ᱵᱩᱨᱩ ᱟᱡ ᱵᱟᱭ ᱵᱚᱸᱜᱟ ᱵᱩᱨᱩᱭᱮᱫᱼᱟ ᱥᱮ ᱟᱯᱮ ᱵᱚᱱᱫᱚ ᱟᱠᱟᱫ ᱯᱮᱭᱟ ᱵᱚᱸᱜᱟ ᱵᱩᱨᱩ? ᱢᱟᱱᱮ ᱚᱱᱠᱟ ᱫᱚ ᱟᱸᱡᱚᱢ ᱵᱤᱱ, ᱤᱧᱟᱹᱜ ᱩᱯᱨᱩᱢ ᱢᱟᱲᱟᱝ ᱤᱧ ᱞᱟᱹᱭ ᱞᱮᱜᱮ᱾ ᱦᱮᱸ, ᱟᱹᱵᱤᱱᱟᱜ ᱩᱯᱨᱩᱢ᱾ ᱤᱧᱟᱹᱜ ᱫᱚ ᱨᱟᱢᱩ ᱢᱩᱨᱢᱩ, ᱟᱹᱛᱩ ᱫᱚ ᱪᱟᱹᱠᱲᱤ᱾ ᱢᱟᱱᱮ ᱱᱚᱝᱠᱟᱭᱮᱱᱟ, ᱩᱱᱤ ᱢᱟᱲᱟᱝᱤᱡ ᱢᱟᱹᱡᱷᱤ ᱡᱟᱦᱟᱸᱭ ᱛᱟᱦᱮᱸ ᱠᱟᱱᱟ, ᱢᱤᱫᱴᱟᱝ ᱠᱩᱲᱤ ᱜᱤᱫᱽᱨᱟᱹ ᱱᱟᱵᱟᱞᱤᱠᱤ, ᱢᱟᱱᱮ ᱰᱟᱹᱱ ᱮ ᱫᱚᱥ ᱠᱮᱫᱮᱭᱟ᱾ ᱦᱮᱸ, ᱰᱟᱹᱱ ᱮ ᱫᱚᱥ ᱠᱮᱫᱮᱭᱟ, ᱟᱹᱛᱩ ᱨᱮ ᱵᱤᱪᱟᱹᱨ ᱦᱚᱪᱚ ᱠᱮᱫ ᱞᱮᱭᱟ᱾ ᱟᱞᱮ ᱞᱮ ᱢᱮᱛᱟᱭ ᱠᱟᱱᱟ, ᱱᱩᱭ ᱠᱩᱲᱤ ᱜᱤᱫᱽᱨᱟᱹ ᱟᱞᱮ ᱪᱮᱫ ᱞᱮᱠᱟᱛᱮ ᱰᱟᱹᱱ ᱞᱮ ᱥᱟᱵᱤᱛᱮᱭᱟ? ᱟᱞᱮ ᱫᱚ ᱵᱟᱞᱮ ᱥᱟᱵᱤᱛ ᱠᱮᱭᱟ᱾ ᱡᱩᱫᱤ ᱟᱢ ᱟᱞᱮᱭᱟᱜ ᱵᱤᱪᱟᱹᱨ ᱵᱟᱢ ᱵᱟᱛᱟᱣᱟ, ᱵᱟᱢ ᱯᱟᱹᱛᱭᱟᱹᱣᱟᱜᱼᱟ, ᱥᱟᱭ ᱯᱩᱲᱥᱤ ᱠᱚ ᱦᱚᱦᱚ ᱟᱠᱚ ᱢᱮ ᱟᱨ ᱜᱟᱞᱢᱟᱨᱟᱣ ᱦᱚᱪᱚ ᱠᱚᱢ᱾ ᱦᱮᱸ, ᱥᱟᱭ ᱯᱩᱲᱥᱤ ᱢᱟᱹᱡᱷᱤ ᱠᱚ ᱰᱟᱠᱮ ᱠᱮᱫ ᱠᱚᱣᱟ, ᱩᱱᱠᱩ ᱦᱚᱸ ᱵᱟᱠᱚ ᱫᱚᱥ ᱫᱟᱲᱮᱭᱟᱫᱮᱭᱟ᱾ ᱟᱪᱪᱷᱟ, ᱯᱷᱤᱨ ᱟᱨᱦᱚᱸ ᱚᱱᱠᱟ ᱜᱮ ᱢᱮᱱᱟᱭ᱾ ᱛᱟᱭᱚᱢ ᱟᱨᱦᱚᱸ ᱵᱚᱸᱜᱟ ᱵᱩᱨᱩ ᱠᱚᱨᱮ ᱵᱟᱫᱷᱟ ᱠᱮᱫ ᱞᱮᱭᱟᱭ, ᱢᱮᱱᱟᱭ, "ᱤᱧ ᱚᱱᱟ ᱵᱟᱯᱮ ᱯᱷᱚᱭᱥᱟᱞᱟᱧᱟ, ᱤᱧ ᱵᱟᱹᱧ ᱵᱚᱸᱜᱟᱭᱟ᱾" ᱟᱠᱚ ᱟᱡ ᱜᱮ ᱢᱟᱱᱮ ᱦᱚᱯᱚᱱ ᱛᱮᱫ ᱱᱟᱭᱠᱮ ᱟᱨ ᱟᱯᱟ ᱛᱮᱫ ᱢᱟᱹᱡᱷᱤ᱾ ᱢᱮᱱᱟᱭ, "ᱡᱩᱫᱤ ᱱᱚᱣᱟ ᱵᱟᱯᱮ ᱯᱷᱚᱭᱥᱟᱞᱟᱭᱟ, ᱤᱧᱤᱡ ᱦᱚᱯᱚᱱ ᱵᱟᱹᱧ ᱵᱚᱸᱜᱟ ᱦᱚᱪᱚᱣᱟᱭᱟ᱾" ᱮᱱᱠᱷᱟᱱ ᱵᱟᱭ ᱵᱚᱸᱜᱟ ᱠᱮᱜᱼᱟ᱾ ᱵᱟᱨ ᱫᱷᱟᱣ ᱢᱟᱱᱮ ᱦᱟᱺᱰᱤ ᱠᱚ ᱤᱥᱤᱱ ᱡᱚᱛᱚᱣᱟᱜ ᱡᱚᱜᱚᱨ ᱡᱩᱛ ᱠᱟᱛᱮ ᱵᱚᱸᱜᱟ᱾ ᱦᱚᱸ᱾ ᱵᱟᱭ ᱵᱚᱸᱜᱟ᱾ ᱦᱚᱸ, ᱮᱱᱠᱷᱟᱱ ᱟᱞᱮ ᱞᱮ ᱦᱩᱫᱤᱥ ᱫᱤᱥᱟᱹ ᱠᱮᱜᱼᱟ ᱛᱮᱦᱮᱧ ᱢᱟᱱᱮ ᱟᱵᱚ ᱢᱟᱹᱡᱷᱤ ᱵᱮᱱᱟᱣ ᱦᱩᱭᱩᱜᱼᱟ ᱟᱨ ᱵᱚᱸᱜᱟᱜ ᱞᱟᱜᱟᱱ ᱱᱟᱭᱠᱮ ᱵᱮᱱᱟᱣ ᱦᱩᱭᱩᱜᱼᱟ᱾ ᱟᱞᱮ ᱟᱹᱛᱩ ᱨᱤᱱ ᱜᱩᱴ ᱠᱟᱛᱮ ᱱᱟᱭᱠᱮ ᱟᱨ ᱢᱟᱹᱡᱷᱤ ᱞᱮ ᱵᱮᱱᱟᱣ ᱠᱮᱫ ᱠᱤᱱᱟ᱾ ᱦᱮᱸ᱾ ᱛᱟᱭᱚᱢ ᱚᱱᱟᱨᱮ ᱟᱨᱦᱚᱸ ᱫᱩᱯᱲᱩᱵ ᱦᱩᱭᱮᱱᱟ᱾ ᱦᱮᱸ ᱥᱮ᱾ ᱢᱤᱫ ᱫᱷᱟᱣ ᱫᱚ ᱥᱟᱭᱯᱩᱨᱥᱤ ᱞᱮ ᱟᱨᱦᱚᱸ ᱞᱮ ᱰᱟᱠᱮ ᱠᱮᱫ ᱠᱚᱣᱟ᱾ ᱦᱮᱸ᱾ ᱩᱱ ᱨᱮᱫᱚ ᱨᱩᱢ ᱰᱟᱠᱟᱣ ᱱᱟᱦᱟᱜ ᱞᱮ ᱤᱭᱟᱹᱭᱮᱫ ᱠᱚᱣᱟ᱾ ᱨᱩᱢ ᱠᱟᱛᱮ ᱱᱟᱦᱟᱜ ᱢᱟᱹᱡᱷᱤ ᱠᱚᱢᱟ ᱤᱭᱟᱹ ᱦᱩᱭᱩᱜᱼᱟ, ᱢᱟᱱᱮ ᱱᱟᱭᱠᱮ ᱠᱚ ᱵᱟᱪᱷᱟᱣ ᱦᱩᱭᱩᱜᱼᱟ᱾ ᱩᱱ ᱡᱚᱦᱚᱜ ᱫᱚ ᱢᱮᱱᱟ, ᱵᱟᱝᱟ, ᱟᱞᱮ ᱵᱟᱨ ᱚᱲᱟᱜ ᱢᱚᱫᱽᱫᱷᱮ ᱨᱮᱜᱮ ᱩᱱᱠᱩ ᱵᱚᱸᱜᱟ ᱱᱟᱦᱟᱜ ᱨᱩᱢᱩᱜ ᱵᱚᱸᱜᱟ ᱠᱚ ᱢᱮᱛᱟ ᱠᱚ ᱠᱟᱱᱟ, ᱵᱟᱨ ᱚᱲᱟᱜ ᱨᱮᱱ ᱜᱮ ᱢᱟᱱᱮ ᱤᱭᱟᱹ ᱞᱮᱯᱮ, ᱵᱟᱪᱷᱱᱟᱣ ᱞᱮᱯᱮ᱾ ᱦᱮᱸ ᱥᱮ, ᱚᱱᱟ ᱦᱚᱸ ᱴᱷᱤᱠ ᱜᱮᱭᱟ, ᱚᱱᱟ ᱦᱚᱸᱞᱮ ᱵᱟᱛᱟᱣ ᱠᱮᱜᱼᱟ᱾ ᱦᱮᱸ ᱥᱮ, ᱚᱱᱠᱟᱛᱮ ᱟᱹᱰᱤ ᱢᱟᱱᱮ ᱤᱭᱟᱹ ᱠᱮᱫ ᱞᱮᱭᱟᱭ, ᱢᱟᱱᱮ ᱜᱷᱮᱨᱟᱣ ᱠᱮᱫ ᱞᱮᱭᱟᱭ᱾ ᱟᱪᱪᱷᱟ, ᱟᱫᱚ ᱱᱟᱦᱟᱜ ᱱᱤᱛᱚᱜ ᱫᱚ ᱱᱟᱦᱟᱜ ᱢᱟᱹᱡᱷᱤ ᱡᱟᱦᱟᱸᱭ ᱱᱟᱦᱟᱜ ᱢᱟᱲᱟᱝ ᱢᱟᱹᱡᱷᱤ ᱛᱟᱦᱮᱸ ᱠᱟᱱ ᱛᱟᱯᱮᱭᱟ, ᱱᱤᱛᱚᱜ ᱢᱟ ᱮᱴᱟᱜᱤᱡ ᱱᱟᱦᱟᱜ ᱯᱮ ᱥᱟᱵ ᱟᱠᱟᱫᱮᱭᱟ᱾ ᱮᱴᱟᱜᱤᱡ ᱞᱮ ᱥᱟᱵ ᱠᱮᱫᱮᱭᱟ᱾ ᱟᱫᱚ ᱡᱟᱦᱟᱸᱭ ᱱᱟᱦᱟᱜ ᱢᱟᱲᱟᱝ ᱤᱡ ᱢᱟᱹᱡᱷᱤ ᱛᱟᱦᱮᱸ ᱠᱟᱱ ᱛᱟᱯᱮᱭᱟ, ᱟᱫᱚ ᱩᱱᱠᱩ ᱫᱚ ᱦᱟᱸᱜ ᱡᱟᱦᱟᱸᱭ ᱠᱚ ᱟᱯᱮ ᱯᱮ ᱞᱟᱹᱭᱮᱜᱼᱟ ᱵᱚᱦᱤᱥᱠᱟᱨ ᱟᱠᱟᱫ ᱯᱮᱭᱟ ᱠᱚ᱾ ᱦᱳᱭ᱾ ᱟᱪᱪᱷᱟ, ᱟᱫᱚ ᱩᱱᱠᱩ ᱱᱟᱦᱟᱜ ᱟᱠᱚ ᱫᱚ ᱛᱤᱱᱟᱹᱜ ᱯᱚᱨᱤᱵᱟᱨ ᱟᱠᱚ? ᱚᱱᱠᱟ ᱫᱚ ᱢᱟᱱᱮ ᱯᱮ ᱯᱚᱨᱤᱵᱟᱨ ᱞᱟᱹᱭ ᱞᱮᱠᱷᱟᱱ᱾ ᱟᱪᱪᱷᱟ, ᱢᱟᱱᱮ ᱟᱠᱚ ᱯᱮ ᱯᱚᱨᱤᱵᱟᱨ ᱛᱮᱜᱮ ᱟᱯᱮ ᱟᱹᱛᱩ ᱡᱟᱠᱟᱛ ᱦᱚᱲ ᱠᱚ ᱵᱚᱦᱤᱥᱠᱟᱨ ᱟᱠᱟᱫ ᱯᱮᱭᱟ᱾ ᱱᱚᱝᱠᱟ ᱠᱚ ᱵᱚᱦᱤᱥᱠᱟᱨ ᱟᱠᱟᱫ ᱞᱮᱭᱟ, ᱢᱟᱱᱮ ᱱᱚᱣᱟ ᱢᱟ ᱯᱩᱲᱥᱤ ᱯᱤᱸᱰᱟᱹ ᱠᱚ ᱤᱫᱤ ᱠᱮᱜᱼᱟ᱾ ᱯᱩᱲᱥᱤ ᱯᱤᱸᱰᱟᱹ ᱨᱮ, ᱦᱳᱭ, ᱟᱞᱮ ᱱᱟᱦᱟᱜ ᱞᱮ ᱢᱮᱛᱟᱫ ᱠᱚᱣᱟ ᱥᱮ ᱡᱮ ᱱᱚᱣᱟ ᱰᱟᱹᱱ ᱵᱟᱞᱮ ᱥᱟᱵ ᱫᱟᱲᱮᱭᱟᱠᱚᱣᱟ, ᱛᱚᱵᱮ ᱯᱩᱨᱩᱫᱷᱩᱞ ᱠᱚᱴᱷᱮᱱ ᱱᱚᱣᱟ ᱫᱚ ᱵᱤᱪᱟᱹᱨ ᱦᱚᱪᱚᱭ ᱯᱮ᱾ ᱛᱚ ᱩᱱᱤ ᱫᱚ ᱤᱫᱤ ᱠᱮᱜᱼᱟᱭ, ᱢᱟᱱᱮ ᱯᱩᱲᱥᱤ ᱯᱤᱸᱰᱟᱹ᱾ ᱯᱩᱲᱥᱤ ᱯᱤᱸᱰᱟᱹ ᱨᱮᱫᱚ ᱪᱮᱫ ᱞᱮᱠᱟ ᱚᱸᱰᱮ ᱢᱟᱱᱮ ᱚᱵᱡᱮᱠᱥᱚᱱ ᱠᱮᱜᱼᱟᱭ ᱡᱮ ᱤᱧ ᱫᱚ ᱢᱟᱱᱮ ᱡᱚᱵᱨᱚᱱ ᱢᱟᱱᱮ ᱤᱭᱟᱹ ᱠᱚ ᱨᱮᱡ ᱠᱤᱫᱤᱧᱟ, ᱢᱟᱹᱡᱷᱤ ᱯᱚᱫᱽ᱾ ᱦᱮᱸ ᱥᱮ? ᱟᱫᱚ ᱴᱷᱤᱠ ᱜᱮᱭᱟ, ᱟᱞᱮ ᱡᱩᱫᱤ ᱡᱚᱵᱨᱚᱱ ᱢᱟᱹᱡᱷᱤ ᱯᱚᱫᱽ ᱞᱮ ᱨᱮᱡ ᱠᱮᱫᱮᱭᱟ, ᱛᱚ ᱚᱸᱰᱮᱱᱤᱡ ᱡᱟᱦᱟᱸᱭ ᱵᱤᱪᱟᱹᱨᱤᱭᱟᱹ, ᱩᱱᱤ ᱫᱚ ᱢᱮᱱ ᱦᱩᱭᱩᱜᱼᱟ, ᱪᱮᱫ ᱠᱟᱨᱚᱱ ᱠᱚ ᱨᱮᱡ ᱠᱮᱫ ᱢᱮᱭᱟ? ᱦᱳᱭ᱾ ᱠᱳᱱᱳ ᱠᱟᱨᱚᱱ ᱤᱫᱤ ᱠᱟᱛᱮ ᱞᱮ ᱨᱮᱡ ᱠᱮᱫ ᱢᱮᱭᱟ, ᱨᱮᱡ ᱠᱮᱫ ᱢᱮ ᱠᱷᱟᱱ ᱞᱮ᱾ ᱦᱮᱸ? ᱱᱚᱣᱟ ᱢᱟ ᱵᱟᱝᱟ᱾ ᱚᱸᱰᱮ ᱠᱷᱚᱱᱟᱜ ᱜᱮ ᱢᱟᱱᱮ ᱪᱮᱫᱟᱜ ᱯᱮ ᱨᱮᱡᱮᱭᱟ? ᱯᱷᱟᱨᱱᱟ ᱛᱩᱥᱠᱟᱹ ᱠᱟᱛᱮ, ᱦᱮᱸ᱾ ᱟᱫᱚ ᱵᱟᱝᱟ, ᱟᱫᱚ ᱡᱟᱦᱟᱸ ᱯᱮ ᱞᱟᱹᱭᱮᱜᱼᱟ ᱡᱮ ᱵᱟᱝᱟ ᱢᱟᱹᱡᱷᱤ ᱟᱯᱮ ᱯᱩᱲᱥᱤ ᱥᱟᱶ ᱛᱮᱯᱮ ᱫᱩᱯᱲᱩᱵ ᱞᱮᱱᱟ ᱱᱚᱣᱟ ᱠᱚ, ᱦᱚᱸ᱾ ᱢᱟᱱᱮ ᱢᱟᱹᱡᱷᱤ ᱤᱫᱤ ᱠᱟᱛᱮ᱾ ᱦᱚᱸ, ᱟᱹᱛᱩ ᱨᱮᱞᱮ ᱫᱩᱲᱩᱵ ᱞᱮᱱᱟ᱾ ᱡᱚᱠᱷᱚᱱ ᱯᱮ ᱫᱩᱲᱩᱵ ᱞᱮᱱᱟ, ᱮᱱᱠᱷᱟᱱ ᱫᱚ ᱟᱫᱚ ᱟᱯᱮ ᱟᱹᱛᱩ ᱦᱚᱲᱟᱜ ᱠᱟᱛᱷᱟ ᱨᱮ ᱢᱟᱱᱮ ᱦᱟᱹᱱᱠᱩ ᱡᱟᱦᱟᱸᱭ ᱯᱩᱲᱥᱤ ᱨᱤᱱ ᱠᱚ ᱦᱮᱡ ᱞᱮᱱᱟ, ᱩᱱᱠᱩ ᱥᱚᱢᱚᱨᱛᱷᱚᱱ ᱠᱚ ᱮᱢ ᱠᱮᱜᱼᱟ ᱥᱮ ᱢᱟᱹᱡᱷᱤᱭᱟᱜ ᱨᱮ ᱥᱚᱢᱚᱨᱛᱷᱚᱱ? ᱟᱞᱮᱭᱟᱜ ᱨᱮᱜᱮ ᱠᱚ ᱮᱢ ᱠᱮᱜᱼᱟ, ᱟᱨ ᱚᱱᱟ ᱥᱟᱶᱛᱮ ᱟᱨᱦᱚᱸ ᱢᱟᱱᱮ 1500 ᱴᱟᱠᱟ ᱦᱚᱸ ᱢᱟᱱᱮ ᱰᱟᱸᱰᱚᱢ ᱞᱮᱠᱟ ᱛᱮᱠᱚ ᱠᱚᱭ ᱠᱮᱫᱮᱭᱟ᱾ ᱮᱱᱠᱷᱟᱱ ᱫᱚ ᱟᱹᱵᱤᱱ ᱡᱟᱦᱟᱸ ᱞᱮᱠᱟ ᱵᱤᱱ ᱞᱟᱹᱭᱮᱜᱼᱟ ᱦᱟᱸᱜ ᱡᱮ ᱵᱟᱝᱟ ᱟᱯᱮᱭᱟᱜ ᱨᱮᱜᱮ ᱡᱩᱫᱤ ᱠᱚ ᱥᱚᱢᱚᱨᱛᱷᱚᱱ ᱠᱮᱜᱼᱟ, ᱮᱱᱠᱷᱟᱱ ᱫᱚ ᱩᱱᱤ ᱚᱱᱟ ᱪᱤᱠᱟᱹ ᱡᱤᱱᱤᱥ ᱚᱱᱟᱭ ᱯᱨᱚᱢᱟᱱ ᱫᱟᱲᱮᱭᱟᱜᱼᱟ ᱡᱮ ᱵᱟᱝᱟ ᱢᱟᱹᱡᱷᱤ ᱠᱚ ᱨᱮᱡᱤᱧ ᱠᱟᱱᱟ ᱤᱧ? ᱦᱟᱸᱰᱮ ᱚᱞ ᱠᱟᱛᱮ ᱮᱢ ᱠᱮᱜᱼᱟᱭ ᱚᱸᱰᱮ, ᱢᱟᱱᱮ ᱱᱮᱛᱟᱨ ᱢᱟ ᱜᱷᱩᱥ ᱠᱟᱹᱨᱤᱭᱟᱹ ᱡᱩᱜᱽ ᱠᱟᱱᱟ᱾ ᱥᱚᱨᱠᱟᱨᱤ ᱵᱤᱵᱷᱟᱜᱽ ᱨᱮ ᱡᱟᱦᱟᱸ? ᱵᱟᱝᱜᱮ, ᱵᱟᱝᱜᱮ, ᱚᱱᱮ ᱯᱩᱲᱥᱤ ᱯᱤᱸᱰᱟᱹ ᱨᱮ᱾ ᱟᱪᱪᱷᱟ, ᱯᱩᱲᱥᱤ ᱯᱤᱸᱰᱟᱹ ᱨᱮ᱾ ᱚᱱᱮᱧ ᱢᱮᱱᱮᱫ ᱡᱮ ᱚᱸᱰᱮ ᱦᱚᱸ ᱚᱞ ᱠᱟᱛᱮ ᱮᱢ ᱠᱮᱜᱼᱟᱭ, ᱴᱷᱤᱠ ᱜᱮᱭᱟ, ᱢᱟᱹᱡᱷᱤ ᱠᱚ ᱨᱮᱡᱤᱧ ᱠᱟᱱᱟ᱾ ᱚᱸᱰᱮ ᱫᱚ ᱢᱟᱱᱮ ᱯᱷᱮᱰᱟᱛ ᱛᱮᱫ ᱦᱩᱱᱟᱹᱝ, ᱢᱟᱱᱮ ᱩᱱᱤ ᱫᱚ ᱫᱚᱨᱠᱟᱨ ᱥᱮ᱾ ᱟᱢ ᱡᱩᱫᱤ ᱢᱟᱱᱮ ᱢᱟᱹᱡᱷᱤ ᱠᱚ ᱨᱮᱡᱮᱫ ᱢᱮᱭᱟ, ᱠᱟᱨᱚᱱ ᱫᱚ ᱪᱮᱫ ᱠᱟᱱᱟ? ᱚᱸᱰᱮ ᱦᱮᱡ ᱠᱚᱜᱼᱟ ᱥᱮ ᱠᱟᱛᱷᱟ᱾ ᱦᱮᱸ? ᱮᱱᱠᱷᱟᱱ ᱜᱮ ᱢᱟᱱᱮ ᱯᱷᱮᱰᱟᱛ ᱧᱟᱢ ᱠᱚᱜᱼᱟ᱾ ᱦᱳᱭ᱾ ᱟᱫᱚ ᱱᱟᱦᱟᱜ ᱱᱚᱣᱟ ᱫᱚ ᱟᱯᱮ ᱱᱟᱦᱟᱜ ᱯᱩᱲᱥᱤ ᱯᱮᱲᱟ ᱠᱚ ᱡᱟᱦᱟᱸ ᱫᱚᱵᱚᱱ ᱞᱟᱹᱭ ᱠᱚᱣᱟ, ᱯᱩᱲᱥᱤ ᱯᱮᱲᱟ ᱠᱚ ᱥᱮ ᱟᱡ ᱥᱟᱞᱟᱜ ᱟᱹᱰᱤ ᱫᱷᱟᱣ ᱫᱩᱯᱲᱩᱵ ᱦᱩᱭ ᱠᱟᱛᱮ ᱱᱚᱣᱟ ᱠᱚ ᱵᱷᱟᱜᱟᱣ ᱪᱟᱵᱟ ᱟᱠᱟᱱ ᱛᱮᱯᱮ ᱱᱟᱦᱟᱜ ᱱᱤᱛᱚᱜ ᱫᱚ ᱱᱚᱣᱟ ᱦᱳᱭ, ᱵᱟᱝᱜᱮ, ᱚᱸᱰᱮ ᱚᱱᱠᱟᱭᱮᱱᱟ᱾ ᱟᱨ ᱢᱟᱱᱮ ᱠᱩᱞᱤ ᱠᱮᱫ ᱞᱮᱭᱟ ᱠᱚ, ᱢᱟᱲᱟᱝ ᱚᱠᱚᱭᱮ ᱢᱟᱹᱡᱷᱤ ᱞᱮᱱᱟ, ᱚᱱᱟ ᱯᱚᱨᱮ, ᱦᱮᱸ ᱥᱮ᱾ ᱟᱫᱚ ᱚᱱᱠᱟ ᱵᱟᱨ ᱯᱮ ᱢᱟᱹᱡᱷᱤ ᱱᱚᱰᱮ ᱦᱩᱭ ᱟᱠᱟᱱᱟ᱾ ᱟᱫᱚ ᱚᱱᱟ ᱠᱚᱞᱮ ᱤᱭᱟᱹ ᱟᱫᱮ ᱠᱷᱟᱱ, ᱦᱮᱸ, ᱮᱢᱚᱱᱮ ᱨᱟᱹᱜᱤᱭᱮᱱᱟ ᱚᱸᱰᱮᱱᱤᱡ ᱢᱟᱹᱡᱷᱤ ᱦᱟᱲᱟᱢ, ᱢᱮᱱᱮ ᱟᱠᱚ ᱢᱟᱹᱡᱷᱤ ᱥᱟᱱᱟᱭᱮᱫ ᱠᱚᱣᱟ, ᱱᱩᱠᱩ ᱯᱚᱨᱫᱮᱥᱤ ᱛᱷᱟᱹᱭᱟᱹ ᱠᱚ ᱮᱢᱟᱭᱟ᱾ ᱦᱮᱸ, ᱟᱡ ᱢᱟᱱᱮ ᱠᱟᱛᱷᱟ ᱛᱮ ᱡᱟᱦᱟᱸ ᱞᱮ ᱮᱥᱮᱫ ᱠᱮᱫᱮᱭᱟ, ᱢᱟᱱᱮ ᱮᱠᱫᱚᱢ ᱢᱟᱱᱮ ᱨᱟᱹᱜᱤ᱾ ᱟᱯᱮᱭᱤᱡ ᱡᱟᱦᱟᱸᱭ ᱫᱚ ᱟᱯᱮᱭᱤᱡ ᱯᱩᱲᱥᱤ ᱠᱟᱱᱟᱭ ᱱᱟᱦᱟᱜ, ᱦᱳᱭ᱾ ᱩᱱᱤ ᱢᱟᱹᱡᱷᱤ ᱴᱟᱜ ᱵᱟᱭ ᱟᱸᱡᱚᱢ ᱞᱟᱜ ᱛᱟᱦᱮᱸᱫ᱾ ᱦᱳᱭ᱾ ᱡᱟᱦᱟᱸ ᱟᱯᱮᱭᱟᱜ ᱠᱟᱛᱷᱟ, ᱦᱳᱭ, ᱟᱞᱮᱭᱟᱜ ᱠᱟᱛᱷᱟ ᱛᱮᱯᱮ ᱮᱥᱮᱫ ᱠᱮᱫᱮ᱾ ᱦᱳᱭ᱾ ᱟᱪᱪᱷᱟ, ᱟᱫᱚ ᱱᱟᱦᱟᱜ ᱱᱚᱣᱟ ᱡᱮᱢᱚᱱ ᱡᱟᱦᱟᱸ ᱞᱮᱠᱟ ᱱᱤᱛᱚᱜ ᱯᱮ ᱩᱱᱤ ᱱᱟᱦᱟᱜ ᱯᱮ, ᱟᱯᱮ ᱱᱟᱦᱟᱜ ᱵᱚᱦᱤᱥᱠᱟᱨ ᱟᱠᱟᱫ ᱯᱮᱭᱟ, ᱦᱳᱭ᱾ ᱦᱮᱸ ᱥᱮ? ᱟᱫᱚ ᱱᱤᱛᱚᱜ ᱫᱚ ᱡᱟᱦᱟᱸᱭ ᱫᱚ ᱵᱤᱰᱤᱳ ᱦᱮᱡ ᱞᱮᱱ ᱛᱟᱦᱮᱸᱫ, ᱚᱞ ᱛᱚᱞ ᱠᱟᱛᱮ ᱯᱮ ᱮᱢᱟ ᱫᱮᱭᱟ, ᱟᱫᱚ ᱩᱱᱤ ᱵᱤᱰᱤᱳ ᱴᱷᱮᱱ ᱟᱯᱮᱭᱟᱜ ᱱᱤᱛᱚᱜ ᱵᱚᱨᱛᱚᱢᱟᱱ ᱫᱟᱹᱵᱤ ᱪᱮᱫ ᱢᱮᱱᱟᱜ ᱛᱟᱯᱮᱭᱟ? ᱢᱟᱱᱮ ᱩᱱᱤ ᱴᱷᱮᱱ ᱫᱚ ᱢᱟᱱᱮ ᱟᱞᱮ ᱱᱚᱣᱟ ᱡᱟᱦᱟᱸᱭ ᱟᱞᱮ ᱢᱟᱱᱮ ᱤᱭᱟᱹ ᱟᱠᱟᱫ ᱞᱮᱭᱟ, ᱵᱚᱦᱤᱥᱠᱟᱨ ᱟᱠᱟᱫ ᱞᱮᱭᱟᱭ, ᱱᱚᱣᱟ ᱢᱟ ᱤᱭᱩᱴᱩᱵᱽ ᱠᱚᱨᱮ ᱜᱚᱴᱟ ᱠᱚ ᱟᱲᱟᱜ ᱟᱠᱟᱫ, ᱮᱱᱠᱷᱟᱱ ᱟᱞᱮ ᱢᱟᱞᱮ ᱫᱟᱹᱵᱤᱭᱮᱱᱟ ᱥᱚᱢᱟᱡᱽ ᱥᱮᱫ ᱛᱮ, ᱦᱮᱸ ᱥᱮ? ᱱᱩᱠᱩ ᱡᱟᱦᱟᱱᱟᱜ ᱠᱚ ᱚᱱᱱᱟᱭ ᱟᱠᱟᱫ, ᱛᱚᱵᱮ ᱛᱚ ᱢᱤᱫ ᱪᱟᱨᱮᱡ ᱮ ᱥᱟᱦᱟ ᱟᱠᱟᱫ ᱠᱚᱣᱟ᱾ ᱛᱚ ᱟᱞᱮ ᱚᱱᱟ ᱫᱳᱥᱤ ᱴᱟᱨᱦᱟᱣ ᱞᱮᱢᱟᱭ ᱡᱮ ᱱᱚᱣᱟ ᱠᱚ ᱵᱟᱹᱲᱤᱡ ᱟᱠᱟᱫᱼᱟ, ᱟᱨ ᱵᱟᱠᱷᱟᱱ ᱢᱟᱱᱮ ᱟᱡ ᱦᱮᱡ ᱠᱟᱛᱮ ᱟᱞᱮ ᱴᱷᱮᱱ ᱢᱟᱹᱯᱷᱤ ᱠᱚᱭ ᱢᱟᱭ ᱡᱮ ᱢᱟᱱᱮ ᱤᱧ ᱵᱷᱩᱞ ᱟᱠᱟᱫᱼᱟ, ᱤᱠᱟᱹᱭ ᱤᱢᱟᱹᱧ ᱯᱮ᱾ ᱚᱱᱟ ᱦᱚᱸ ᱟᱞᱮ ᱡᱚᱜᱽ ᱢᱟᱹᱡᱷᱤ ᱵᱟᱨᱭᱟ ᱦᱚᱯᱚᱱ ᱥᱟᱵ ᱠᱟᱛᱮ ᱩᱱᱤ ᱦᱚᱦᱚ ᱟᱹᱜᱩ ᱞᱟᱹᱜᱤᱫ ᱥᱯᱮᱥᱟᱞ ᱟᱨᱦᱚᱸ ᱪᱟᱞᱟᱣ ᱠᱟᱛᱮ ᱛᱚᱵᱮ ᱠᱚ ᱟᱹᱜᱩᱭᱮᱭᱟ᱾ ᱟᱪᱪᱷᱟ, ᱵᱚᱸᱜᱟ ᱵᱩᱨᱩ ᱦᱚᱸ ᱚᱱᱠᱟ ᱜᱮ ᱱᱟᱭᱠᱮ ᱟᱯᱟᱛ ᱛᱮᱫ ᱫᱚ ᱢᱟᱹᱡᱷᱤ ᱛᱟᱦᱮᱸ ᱠᱟᱱᱟᱭ ᱟᱨ ᱦᱚᱯᱚᱱ ᱛᱮᱫ ᱫᱚ ᱱᱟᱭᱠᱮ ᱛᱟᱦᱮᱸ ᱠᱟᱱᱟᱭ᱾ ᱟᱨ ᱱᱟᱭᱠᱮ ᱚᱲᱟᱜ ᱢᱟᱞᱮ ᱪᱟᱞᱟᱜ ᱜᱮᱭᱟ, ᱢᱟᱹᱡᱷᱤ ᱱᱟᱭᱠᱮ ᱚᱲᱟᱜ ᱢᱟᱞᱮ ᱪᱟᱞᱟᱜ ᱜᱮᱭᱟ᱾ ᱮᱱᱠᱷᱟᱱ ᱚᱸᱰᱮ ᱠᱷᱚᱱ ᱜᱮ ᱦᱟᱸᱜ ᱟᱞᱮ ᱢᱟ ᱵᱚᱸᱜᱟ ᱵᱩᱨᱩ ᱞᱮ ᱪᱟᱞᱟᱜᱼᱟ, ᱵᱚᱸᱜᱟ ᱵᱩᱨᱩ ᱫᱤᱱ ᱠᱟᱛᱮ ᱢᱟ ᱦᱟᱸᱜ᱾ ᱮᱱᱠᱷᱟᱱ ᱩᱱ ᱡᱚᱠᱷᱚᱱ ᱦᱚᱸ ᱩᱱᱠᱩ ᱵᱚᱸᱜᱟ ᱵᱩᱨᱩ ᱡᱟᱦᱟᱸ ᱛᱤᱱ ᱠᱚ ᱵᱟᱨ ᱠᱟᱜᱼᱟ, ᱦᱟᱲᱟᱢ ᱦᱚᱲ ᱠᱚ, ᱩᱱᱠᱩ ᱠᱚᱦᱚᱸ ᱮᱠᱫᱚᱢ ᱥᱚᱠᱛᱚ ᱮᱠᱫᱚᱢ ᱨᱚᱦᱮᱫ ᱠᱚᱣᱟ᱾ ᱰᱟᱹᱱ ᱜᱮᱠᱚ ᱥᱟᱞᱟᱧ ᱠᱟᱱᱟ, ᱪᱮᱫ ᱦᱚᱸ ᱵᱟᱠᱚ ᱪᱤᱠᱟᱹᱧ ᱠᱟᱱᱟ, ᱵᱚᱸᱜᱟ ᱦᱚᱸ ᱵᱟᱹᱧ ᱵᱚᱸᱜᱟ ᱦᱚᱪᱚ ᱠᱚᱣᱟ᱾ ᱟᱫᱚ ᱠᱚ ᱚᱱᱠᱟ ᱚᱱᱠᱟ ᱛᱮᱜᱮ ᱵᱟᱹᱭ ᱵᱟᱹᱭ ᱛᱮᱜᱮ ᱥᱟᱦᱟ ᱞᱟᱦᱟ ᱠᱟᱛᱮ ᱠᱚ ᱛᱟᱦᱮᱸᱭᱮᱱ ᱠᱟᱛᱮ ᱠᱚ ᱵᱚᱸᱜᱟ ᱟᱹᱜᱩᱭᱮᱫ ᱛᱟᱦᱮᱱ ᱜᱮᱭᱟ᱾ ᱡᱟᱹᱥᱛᱤ ᱜᱮ ᱚᱱᱠᱟ ᱟᱜᱼᱥᱟᱨ ᱛᱮ ᱞᱟᱜᱟᱭᱮᱫ ᱠᱚᱣᱟᱭ ᱥᱮ, ᱮᱱᱠᱷᱟᱱ ᱱᱤᱛᱚᱜ ᱢᱟ ᱚᱱᱟ ᱢᱟ ᱟᱞᱮ ᱵᱟᱯᱟᱥ ᱵᱟᱞᱮ ᱫᱟᱲᱮᱭᱟᱜᱼᱟ᱾ ᱟᱹᱛᱩ ᱠᱚᱨᱮᱱ ᱜᱤᱫᱽᱨᱟᱹ ᱠᱚ ᱱᱚᱝᱠᱟ ᱟᱜᱼᱥᱟᱨ ᱛᱮ ᱞᱟᱜᱟ ᱠᱮᱫ ᱠᱚᱛᱮ ᱱᱟᱦᱟᱜ ᱟᱯᱮ ᱱᱚᱣᱟ ᱡᱤᱱᱤᱥ ᱵᱟᱯᱮ ᱥᱟᱦᱟᱣ ᱫᱟᱲᱮ ᱟᱠᱟᱫ ᱛᱮ ᱱᱚᱣᱟ ᱥᱴᱮᱯ ᱱᱟᱦᱟᱜ ᱯᱮ ᱦᱟᱛᱟᱣ ᱟᱠᱟᱫᱟ᱾ ᱟᱨ ᱠᱟᱹᱢᱤ ᱦᱚᱸ ᱱᱚᱝᱠᱟ ᱡᱮᱢᱚᱱ ᱥᱟᱭᱤᱱ ᱥᱤᱜᱽᱱᱮᱪᱟᱨ ᱜᱤᱫᱽᱨᱟᱹ ᱠᱚᱣᱟᱜ ᱥᱠᱩᱞ ᱠᱚᱨᱮ ᱟᱨ ᱵᱟᱝ ᱯᱷᱟᱝᱥᱚᱱ ᱠᱚ ᱡᱟᱦᱟᱸ ᱜᱮ ᱚᱱᱠᱟ ᱛᱟᱦᱮᱱ ᱜᱮ ᱛᱟᱵᱚᱱᱟ, ᱛᱚ ᱢᱟᱹᱡᱷᱤ ᱠᱚ ᱢᱟᱱᱮ ᱞᱟᱹᱠᱛᱤ ᱠᱟᱱ ᱜᱮᱭᱟ᱾ ᱦᱳᱭ, ᱜᱨᱟᱢ ᱯᱨᱚᱫᱷᱟᱱᱟᱜ ᱠᱚ ᱥᱟᱭᱤᱱ ᱠᱚ ᱞᱟᱜᱟᱜ ᱜᱮᱭᱟ ᱟᱹᱰᱤ ᱜᱟᱱ ᱡᱟᱭᱜᱟ ᱨᱮ᱾ ᱚᱱᱟ ᱦᱚᱸ ᱵᱟᱭ ᱥᱟᱭᱤᱱ ᱛᱟᱦᱮᱱ᱾ ᱚᱱᱟ ᱠᱷᱟᱹᱛᱤᱨ ᱜᱮ ᱚᱱᱟ ᱫᱚ ᱟᱞᱮ ᱠᱟᱹᱢᱤ ᱪᱟᱞᱟᱜ ᱞᱟᱹᱜᱤᱫ ᱛᱮ ᱟᱨ ᱱᱤᱛᱚᱜ ᱫᱚ ᱩᱱᱤᱜᱮ ᱢᱟᱱᱚᱛᱟᱭ ᱧᱟᱢ ᱢᱟ, ᱩᱱᱤ ᱱᱤᱛᱚᱜ ᱞᱮ ᱵᱮᱱᱟᱣ ᱠᱟᱫᱮᱭᱟ ᱩᱱᱤᱜᱮ, ᱟᱨ ᱩᱱᱤ ᱱᱤᱛᱚᱜ ᱪᱮᱦᱨᱟᱭ ᱠᱟᱹᱢᱤ ᱠᱟᱱᱟ ᱟᱨ ᱩᱱᱤ ᱜᱮᱞᱮ ᱢᱟᱱᱟᱣ ᱵᱟᱛᱟᱣᱮᱭᱟ᱾ ᱱᱟᱭᱠᱮ ᱦᱚᱸ ᱱᱟᱣᱟᱱᱤᱡ ᱜᱮᱞᱮ ᱧᱟᱢ ᱠᱟᱫᱮᱭᱟ᱾ ᱛᱚ ᱨᱟᱢ ᱢᱩᱨᱢᱩ, ᱟᱹᱛᱩ ᱫᱚ ᱪᱟᱹᱠᱲᱤ᱾ ᱱᱚᱰᱮᱱᱤᱡ ᱠᱟᱱ ᱜᱮᱭᱟᱭ᱾ ᱚᱱᱠᱟ ᱯᱮ ᱧᱮᱞ ᱠᱮᱫ ᱜᱮᱭᱟ, ᱡᱟᱦᱟᱸ ᱫᱚ ᱪᱟᱹᱠᱲᱤ ᱟᱹᱛᱩ ᱨᱮᱱᱟᱜ ᱡᱟᱦᱟᱸ ᱫᱩᱯᱲᱩᱵ ᱛᱟᱦᱮᱸ ᱠᱟᱱᱟ ᱟᱨ ᱱᱚᱰᱮ ᱵᱤᱰᱤᱳ ᱥᱟᱦᱮᱵ ᱮ ᱦᱮᱡ ᱞᱮᱱ ᱛᱟᱦᱮᱸᱫ᱾ ᱟᱫᱚ ᱟᱹᱛᱩ ᱦᱚᱲ ᱠᱚ ᱩᱱᱠᱩ ᱴᱷᱮᱱ ᱡᱟᱦᱟᱸ ᱟᱠᱚᱣᱟᱜ ᱚᱥᱩᱵᱤᱫᱷᱟ ᱢᱮᱱᱟᱜ ᱟᱠᱟᱫᱼᱟ, ᱚᱥᱩᱵᱤᱫᱷᱟ ᱤᱫᱤ ᱠᱟᱛᱮ ᱠᱚ ᱫᱟᱹᱵᱤ ᱟᱠᱟᱫᱼᱟ ᱟᱨ ᱠᱚ ᱢᱮᱛᱟ ᱟᱠᱟᱫᱮᱭᱟ ᱡᱮ ᱵᱟᱝᱟ, ᱟᱞᱮ ᱱᱚᱣᱟ ᱡᱤᱱᱤᱥ ᱥᱟᱢᱟᱡᱤᱠ ᱦᱤᱥᱟᱹᱵ ᱛᱮ ᱟᱨ ᱵᱟᱝᱠᱷᱟᱱ ᱯᱨᱚᱥᱟᱥᱚᱱᱤᱠ ᱦᱤᱥᱟᱹᱵ ᱛᱮ ᱨᱮᱦᱚᱸ ᱥᱚᱢᱟᱫᱷᱟᱱ ᱠᱟᱜ ᱛᱟᱞᱮ ᱢᱮ᱾ ᱟᱫᱚ ᱵᱤᱰᱤᱳ ᱥᱟᱦᱮᱵ ᱱᱟᱜ ᱱᱩᱠᱩ ᱠᱚ ᱠᱤᱪᱷᱩ ᱴᱟᱭᱤᱢ ᱮ ᱠᱚᱭ ᱟᱠᱟᱫ ᱠᱚᱣᱟ, ᱚᱱᱠᱟ ᱴᱷᱟᱹᱣᱠᱟᱹ ᱰᱮᱴ ᱫᱚ ᱵᱟᱭ ᱮᱢ ᱟᱠᱟᱫ ᱠᱚᱣᱟ᱾ ᱟᱫᱚ ᱴᱟᱭᱤᱢ ᱠᱤᱪᱷᱩ ᱜᱮ ᱠᱚᱭ ᱟᱠᱟᱫ ᱠᱚᱣᱟ᱾ ᱟᱫᱚ ᱱᱟᱦᱟᱜ ᱧᱮᱞ ᱟᱵᱚᱱ ᱱᱟᱦᱟᱜ ᱵᱤᱰᱤᱳ ᱥᱟᱦᱮᱵ ᱡᱮ ᱵᱟᱝᱟ ᱱᱚᱣᱟ ᱪᱟᱹᱠᱲᱤ ᱟᱹᱛᱩ ᱨᱮᱱᱟᱜ ᱪᱮᱫ ᱥᱚᱢᱟᱫᱷᱟᱱ ᱥᱮ ᱟᱹᱛᱩ ᱦᱚᱲ ᱡᱟᱦᱟᱸ ᱠᱚ ᱫᱟᱹᱵᱤ ᱟᱠᱟᱫ ᱚᱱᱟ ᱨᱮᱱᱟᱜ ᱪᱮᱫ ᱟᱡ ᱢᱤᱫᱴᱤᱡ ᱮ ᱯᱷᱟᱭᱱᱮᱞ ᱟᱠᱚ ᱠᱟᱱᱟ ᱱᱟᱦᱟᱜ᱾ ᱠᱷᱚᱵᱚᱨ ᱵᱚᱱ ᱠᱚᱵᱷᱟᱨ ᱠᱮᱜᱼᱟ, ᱟᱨ ᱱᱚᱣᱟ ᱨᱮᱱᱟᱜ ᱯᱷᱟᱭᱱᱮᱞ ᱨᱤᱯᱳᱨᱴ ᱱᱟᱦᱟᱜ ᱪᱮᱫ ᱦᱤᱡᱩᱜᱼᱟ, ᱛᱚ ᱚᱱᱟ ᱦᱚᱸᱵᱚᱱ ᱱᱟᱦᱟᱜ ᱵᱚᱱ ᱴᱷᱤᱠᱟᱹᱭᱟ᱾ ᱛᱚ ᱡᱟᱦᱟᱸᱭ ᱠᱚ ᱡᱩᱫᱤ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ ᱱᱚᱝᱠᱟᱱ ᱱᱟᱣᱟ ᱱᱟᱣᱟ ᱵᱷᱤᱰᱤᱭᱳ ᱠᱚ ᱞᱟᱜᱟᱱ᱾ ᱟᱨ ᱱᱚᱣᱟ ᱱᱟᱦᱟᱜ ᱯᱷᱟᱭᱱᱮᱞ ᱪᱮᱫ ᱮ ᱮᱢᱚᱜ ᱠᱟᱱᱟ ᱵᱤᱰᱤᱳ ᱥᱟᱦᱮᱵᱽ, ᱚᱱᱟ ᱨᱮᱱᱟᱜ ᱯᱷᱩᱞ ᱨᱤᱯᱳᱨᱴ ᱦᱟᱛᱟᱣ ᱞᱟᱜᱟᱱ ᱛᱮ᱾